ᱥᱟᱱᱛᱟᱞᱤ ᱥᱟᱶᱦᱮᱫ ᱵᱤᱸᱰᱟᱹ ᱤᱭᱩᱴᱩᱵᱽ ᱪᱮᱱᱮᱞ ᱠᱷᱚᱱ ᱥᱟᱱᱟᱢ ᱜᱟᱛᱮ ᱠᱚ ᱥᱟᱹᱜᱩᱱ ᱫᱟᱨᱟᱢ, ᱥᱟᱶᱛᱮ ᱥᱟᱹᱜᱩᱱ ᱥᱟᱠᱨᱟᱛ᱾ ᱦᱚᱞᱟ ᱯᱟᱨᱚᱢ ᱠᱟᱱᱟ ᱠᱷᱟᱱ ᱥᱮᱨᱢᱟ ᱨᱮᱭᱟᱜ ᱯᱳᱭᱞᱳ ᱢᱟᱦᱟ᱾ ᱟᱨ ᱱᱚᱰᱮ ᱛᱮᱦᱮᱧ ᱵᱚᱱ ᱧᱮᱞ ᱧᱟᱢ ᱮᱫᱟ ᱡᱮ ᱡᱟᱦᱟᱸ ᱫᱚ ᱢᱟᱫᱽᱫᱷᱚᱢᱤᱠ ᱴᱮᱥᱴ ᱯᱮᱯᱟᱨ 2022-23, ᱵᱤᱨ ᱥᱤᱫᱩ ᱠᱟᱹᱱᱩ ᱱᱟᱜᱟᱨ ᱦᱟᱭ ᱥᱠᱩᱞ HS Santali first language. ᱱᱚᱣᱟ ᱦᱩᱭᱩᱜ ᱠᱟᱱᱟ ᱛᱮᱦᱮᱧᱟᱜ ᱥᱟᱛᱟᱢ, ᱡᱮ ᱴᱮᱥᱴ ᱯᱮᱯᱟᱨ ᱪᱟᱞᱟᱣᱮᱱ ᱥᱚᱯᱛᱟ ᱨᱮ ᱥᱠᱩᱞ ᱨᱮ ᱥᱚᱨᱠᱟᱨ ᱯᱟᱦᱴᱟ ᱠᱷᱚᱱ ᱠᱚ ᱯᱟᱹᱴᱷᱩᱣᱟᱹ ᱠᱚᱠᱚ ᱮᱢ ᱟᱠᱟᱫ ᱠᱚᱣᱟ ᱥᱮ ᱯᱟᱹᱴᱷᱩᱣᱟᱹᱣᱟᱜ ᱛᱤ ᱨᱮᱠᱚ ᱪᱟᱞ ᱟᱠᱟᱫᱟ᱾ ᱚᱱᱟ ᱠᱚᱫᱚ ᱛᱮᱦᱮᱧ ᱫᱚᱵᱚᱱ ᱜᱟᱞᱢᱟᱨᱟᱣᱟ ᱡᱮ ᱡᱟᱦᱟᱸ MCQ ᱛᱟᱦᱮᱱᱟ, ᱱᱚᱰᱮ MCQ ᱢᱮᱱᱟᱜ ᱟᱠᱟᱫᱟ ᱛᱤᱱᱟᱹᱜ, ᱚᱸᱰᱮ ᱧᱮᱞᱚᱜ ᱠᱟᱱᱟ ᱱᱚᱰᱮ MCQ ᱢᱮᱱᱟᱜ ᱟᱠᱟᱫᱟ ᱚᱸᱰᱮ ᱡᱮ 19 ᱜᱚᱴᱟᱝ ᱥᱮ 19 ᱜᱚᱴᱟᱝ, ᱚᱱᱟ 19 ᱜᱚᱴᱟᱝ ᱨᱮᱱᱟᱜ MCQ ᱨᱮᱱᱟᱜ ᱠᱩᱠᱞᱤ ᱞᱟᱹᱱᱟᱹᱭ ᱵᱚᱱ ᱧᱮᱞᱟ, ᱦᱮᱸ ᱥᱮ᱾ ᱱᱚᱰᱮ ᱯᱳᱭᱞᱳ ᱞᱮᱠᱟᱛᱮ ᱵᱚᱱ ᱧᱮᱞᱟ, ᱱᱚᱰᱮ ᱡᱟᱦᱟᱸ ᱧᱮᱞᱚᱜ ᱠᱟᱱᱟ ᱯᱷᱩᱞ ᱢᱟᱨᱠᱥ ᱨᱮᱱᱟᱜ 90, ᱴᱟᱭᱤᱢ ᱢᱮᱱᱟᱜ ᱠᱟᱫᱟ 3 ᱟᱣᱟᱨᱥ 15 ᱢᱤᱱᱤᱴ᱾ ᱪᱚᱞᱚ ᱛᱚᱵᱮ ᱯᱳᱭᱞᱳ ᱠᱩᱠᱞᱤ ᱱᱚᱰᱮ ᱢᱮᱱᱟᱜ ᱟᱠᱟᱫᱟ ᱡᱮ ᱚᱠᱟ ᱥᱟᱛᱟᱢ ᱫᱚ ᱥᱤᱫᱟᱹᱢ ᱦᱟᱢᱟᱞ ᱪᱮᱛᱟᱱ ᱵᱷᱟᱹᱨᱭᱟᱹᱭ ᱢᱚᱱᱮ ᱠᱮᱫᱟ? ᱯᱨᱚᱛᱷᱚᱢ ᱨᱮ ᱮᱞᱠᱷᱟ ᱢᱮᱱᱟᱜ ᱟᱠᱟᱫᱟ, ᱛᱟᱨᱯᱚᱨᱮ ᱥᱚᱝᱥᱠᱨᱤᱛ ᱢᱮᱱᱟᱜ ᱟᱠᱟᱫᱟ, ᱛᱟᱨᱯᱚᱨᱮ ᱵᱟᱝᱞᱟ ᱢᱮᱱᱟᱜ ᱟᱠᱟᱫᱟ, ᱛᱟᱨᱯᱚᱨᱮ ᱤᱝᱨᱮᱡᱤ ᱢᱮᱱᱟᱜ ᱟᱠᱟᱫᱟ᱾ ᱱᱚᱣᱟ ᱨᱮᱱᱟᱜ ᱥᱩᱦᱤ ᱛᱮᱞᱟ ᱥᱮ ᱥᱩᱦᱤ ᱞᱟᱹᱱᱟᱹᱭ ᱫᱚ ᱦᱩᱭᱩᱜ ᱠᱟᱱᱟ ᱚᱯᱥᱮᱱ ᱱᱚᱣᱟᱴᱟᱜ, ᱤᱝᱨᱮᱡᱤ᱾ ᱥᱤᱫᱟᱢ ᱫᱚ ᱦᱟᱢᱟᱞ ᱪᱮᱛᱟᱱ ᱦᱟᱢᱟᱞ ᱵᱷᱟᱹᱨᱭᱟᱹᱭ ᱢᱚᱱᱮ ᱠᱮᱫᱟ ᱤᱝᱨᱮᱡᱤ ᱥᱟᱛᱟᱢ᱾ ᱤᱱᱟᱹ ᱛᱟᱭᱚᱢ ᱠᱩᱠᱞᱤ ᱱᱟᱢᱵᱟᱨ 2 ᱱᱟᱢᱵᱟᱨ ᱨᱮ ᱢᱮᱱᱟᱜ ᱟᱠᱟᱫᱟ, ᱟᱡᱚᱫᱤᱭᱟᱹ ᱥᱮᱸᱫᱽᱨᱟ ᱠᱷᱚᱱ ᱨᱩᱣᱟᱹᱲ ᱦᱮᱡ ᱫᱚ ᱢᱚᱞᱚᱝ ᱨᱮᱭᱟᱜ ᱚᱞ ᱜᱮ, ᱵᱚᱛᱚᱨ ᱜᱮ, ᱡᱚᱥ ᱜᱮ ᱟᱨ ᱵᱟᱹᱲᱤᱡ ᱜᱮ᱾ ᱱᱚᱣᱟ ᱨᱮᱱᱟᱜ ᱥᱩᱦᱤ ᱛᱮᱞᱟ ᱥᱮ ᱥᱩᱦᱤ ᱞᱟᱹᱱᱟᱹᱭ ᱞᱮᱠᱟᱛᱮ ᱡᱟᱦᱟᱸ ᱵᱟᱪᱷᱟᱜᱼᱟ, ᱚᱱᱟ ᱫᱚ ᱦᱩᱭᱩᱜ ᱠᱟᱱᱟ ᱚᱯᱥᱮᱱ ᱱᱚᱣᱟᱴᱟᱜ, ᱡᱚᱥ ᱜᱮ᱾ ᱟᱡᱚᱫᱤᱭᱟᱹ ᱥᱮᱸᱫᱽᱨᱟ ᱠᱷᱚᱱ ᱨᱩᱣᱟᱹᱲ ᱦᱮᱡ ᱫᱚ ᱢᱚᱞᱚᱝ ᱨᱮᱭᱟᱜ ᱡᱚᱥ ᱜᱮ᱾ ᱤᱱᱟᱹ ᱛᱟᱭᱚᱢ ᱠᱩᱠᱞᱤ ᱱᱟᱢᱵᱟᱨ 3 ᱱᱟᱢᱵᱟᱨ ᱦᱮᱱᱟᱜ ᱟᱠᱟᱫᱟ, ᱫᱟᱨᱮ ᱞᱟᱛᱟᱨ ᱨᱮᱢ ᱵᱚᱸᱜᱟᱭ ᱠᱷᱟᱱ ᱚᱱᱟ ᱫᱚ ᱫᱷᱚᱨᱚᱢ ᱵᱚᱸᱜᱟ ᱟᱜ ᱠᱟᱱᱟ᱾ ᱛᱟᱯᱚᱨᱮ ᱢᱮᱱᱟᱜ ᱟᱠᱟᱫᱟ ᱢᱟᱨᱟᱝ ᱵᱩᱨᱩ ᱵᱚᱸᱜᱟᱣᱟᱭ ᱠᱟᱱᱟ, ᱡᱟᱦᱮᱨ ᱮᱨᱟᱢ ᱵᱚᱸᱜᱟᱣᱟᱭ ᱠᱟᱱᱟ, ᱟᱨ ᱥᱤᱥᱤᱨᱡᱟᱹᱣᱤᱡ ᱜᱮᱢ ᱵᱚᱸᱜᱟᱣᱟᱭ ᱠᱟᱱᱟ᱾ ᱫᱟᱨᱮ ᱞᱟᱛᱟᱨ ᱨᱮᱢ ᱵᱚᱸᱜᱟᱭ ᱠᱷᱟᱱ ᱚᱱᱟ ᱫᱚ ᱫᱟᱨᱮ ᱵᱚᱸᱜᱟᱢ ᱵᱚᱸᱜᱟᱭ ᱠᱟᱱᱟ, ᱢᱟᱨᱟᱝ ᱵᱩᱨᱩᱢ ᱵᱚᱸᱜᱟᱣᱟᱭ ᱠᱟᱱᱟ, ᱡᱟᱦᱮᱨ ᱮᱨᱟᱢ ᱵᱚᱸᱜᱟᱣᱟᱭ ᱠᱟᱱᱟ, ᱟᱨ ᱥᱤᱥᱤᱨᱡᱟᱹᱣᱤᱡ ᱮᱢ ᱵᱚᱸᱜᱟᱣᱟᱭ ᱠᱟᱱᱟ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱜᱳᱞᱢᱟᱞ ᱮᱱᱟ᱾ ᱚᱯᱥᱮᱱ ᱱᱟᱢᱵᱟᱨ ᱱᱚᱣᱟ ᱫᱚ ᱦᱩᱭᱩᱜ ᱠᱟᱱᱟ ᱱᱚᱣᱟᱴᱟᱜ, ᱥᱤᱥᱤᱨᱡᱟᱹᱣᱤᱡ ᱮᱢ ᱵᱚᱸᱜᱟᱣᱟᱭ ᱠᱟᱱᱟ, ᱦᱮᱸ ᱥᱮ᱾ 3 ᱱᱟᱢᱵᱟᱨ ᱠᱩᱠᱞᱤ ᱨᱮᱱᱟᱜ ᱮᱱᱥᱟᱨ ᱫᱚ ᱥᱚᱦᱤ ᱛᱮᱞᱟ ᱫᱚ ᱦᱩᱭᱩᱜ ᱠᱟᱱᱟ ᱥᱤᱥᱤᱨᱡᱟᱹᱣᱤᱡ ᱮᱢ ᱵᱚᱸᱜᱟᱣᱟᱭ ᱠᱟᱱᱟ᱾ ᱫᱟᱨᱮ ᱞᱟᱛᱟᱨ ᱨᱮ ᱵᱚᱸᱜᱟᱭ ᱠᱷᱟᱱ ᱚᱱᱟ ᱫᱚ ᱥᱤᱥᱤᱨᱡᱟᱹᱣᱤᱡ ᱮᱢ ᱵᱚᱸᱜᱟᱣᱟᱭ ᱠᱟᱱᱟ᱾ ᱤᱱᱟᱹ ᱛᱟᱭᱚᱢ 3 ᱱᱟᱢᱵᱟᱨ ᱠᱩᱠᱞᱤ, 3 ᱱᱟᱢᱵᱟᱨ ᱫᱚ ᱵᱟᱝ, 4 ᱱᱟᱢᱵᱟᱨ ᱠᱩᱠᱞᱤ᱾ 4 ᱱᱟᱢᱵᱟᱨ ᱠᱩᱠᱞᱤ ᱫᱚ ᱦᱩᱭᱩᱜ ᱠᱟᱱᱟ, ᱵᱷᱟᱨᱚᱛ ᱨᱮᱭᱟᱜ ᱩᱛᱛᱚᱨ ᱱᱟᱠᱷᱟ ᱨᱮ ᱢᱮᱱᱟᱜᱼᱟ᱾ ᱟᱵᱚ ᱡᱟᱦᱟᱸ ᱵᱷᱟᱨᱚᱛ ᱫᱤᱥᱚᱢ ᱨᱮᱵᱚᱱ ᱢᱮᱱᱟᱜ ᱵᱚᱱᱟ, ᱚᱱᱟ ᱨᱮᱱᱟᱜ ᱩᱛᱛᱚᱨ ᱱᱟᱠᱷᱟ ᱨᱮ ᱪᱮᱫ ᱢᱮᱱᱟᱜ ᱠᱟᱫᱟ? ᱦᱮᱢᱟᱞ ᱵᱩᱨᱩ, ᱮᱵᱷᱟᱨᱮᱥᱴ, ᱫᱚᱞᱢᱟ ᱟᱨ ᱟᱡᱚᱫᱤᱭᱟᱹ᱾ ᱱᱚᱣᱟ ᱠᱚ ᱢᱩᱫᱽᱨᱮ ᱚᱠᱟᱴᱟᱜ ᱦᱩᱭᱩᱜ ᱠᱟᱱᱟ ᱥᱚᱦᱤ ᱛᱮᱞᱟ᱾ ᱥᱚᱦᱤ ᱛᱮᱞᱟ ᱫᱚ ᱱᱚᱣᱟᱴᱟᱜ ᱚᱯᱥᱮᱱ ᱟᱨ ᱨᱮᱱᱟᱜ ᱦᱮᱢᱟᱞ ᱵᱩᱨᱩ᱾ ᱵᱷᱟᱨᱚᱛ ᱨᱮᱭᱟᱜ ᱩᱛᱛᱚᱨ ᱱᱟᱠᱷᱟ ᱨᱮ ᱢᱮᱱᱟᱜᱼᱟ ᱦᱮᱢᱟᱞ ᱵᱩᱨᱩ᱾ ᱤᱱᱟᱹ ᱛᱟᱭᱚᱢ ᱠᱩᱠᱞᱤ ᱱᱟᱢᱵᱟᱨ 5 ᱨᱮ ᱢᱮᱱᱟᱜ ᱟᱠᱟᱫᱟ, 5 ᱨᱮ ᱯᱩᱨᱩᱵ ᱱᱟᱠᱷᱟ ᱧᱮᱞᱚᱜ ᱠᱟᱱᱟ, ᱯᱩᱨᱩᱵ ᱱᱟᱠᱷᱟ ᱧᱮᱞᱚᱜ ᱠᱟᱱᱟ ᱦᱮᱸᱫᱮ ᱠᱟᱲᱟᱝ ᱠᱟᱲᱟᱝ, ᱛᱮᱨᱫᱮᱡ ᱵᱟᱨᱟᱝ ᱵᱟᱨᱟᱝ, ᱯᱩᱸᱰ ᱛᱮᱦᱮᱸ ᱛᱮᱦᱮᱸ ᱟᱨ ᱟᱹᱰᱤ ᱜᱮ ᱪᱮᱦᱨᱟ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱚᱠᱟᱴᱟᱜ ᱦᱩᱭᱩᱜᱼᱟ? ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱱᱚᱣᱟᱴᱟᱜ ᱚᱯᱥᱮᱱ ᱱᱟᱢᱵᱟᱨ ᱚᱛ᱾ ᱯᱩᱨᱩᱵ ᱱᱟᱠᱷᱟ ᱧᱮᱞᱚᱜ ᱠᱟᱱᱟ ᱥᱮᱨᱢᱟ ᱵᱟᱨᱟᱝ ᱵᱟᱨᱟᱝ᱾ ᱱᱚᱣᱟ ᱦᱩᱭᱩᱜ ᱠᱟᱱᱟ ᱥᱚᱦᱤ ᱛᱮᱞᱟ ᱥᱮ ᱥᱚᱦᱤ ᱞᱟᱹᱱᱟᱹᱭ᱾ ᱤᱱᱟᱹ ᱛᱟᱭᱚᱢ ᱵᱚᱱ ᱧᱮᱞᱟ ᱠᱩᱠᱞᱤ ᱱᱟᱢᱵᱟᱨ 6 ᱠᱷᱚᱱᱟᱜ᱾ ᱠᱩᱠᱞᱤ ᱱᱟᱢᱵᱟᱨ 6 ᱨᱮ ᱦᱮᱱᱟᱜ ᱟᱠᱟᱫᱟ, ᱮᱴᱟᱜ ᱦᱚᱲᱟᱜ ᱛᱷᱩᱛᱤ ᱠᱟᱛᱮ ᱡᱟᱹᱛ ᱵᱚᱭᱦᱟ ᱢᱤᱫ ᱠᱟᱛᱮ ᱵᱟᱹᱜᱤ ᱠᱟᱛᱮ ᱡᱷᱚᱛᱚ ᱠᱚᱛᱮ ᱢᱤᱫ ᱥᱟᱶᱛᱮ᱾ ᱦᱮᱸᱥᱮ, ᱮᱴᱟᱜ ᱦᱚᱲᱟᱜ ᱛᱷᱩᱛᱤ ᱠᱟᱛᱮ ᱡᱟᱹᱛ ᱵᱚᱭᱦᱟ ᱢᱤᱫ ᱠᱟᱛᱮ ᱵᱟᱹᱜᱤ ᱠᱟᱛᱮ ᱡᱷᱚᱛᱚ ᱠᱟᱛᱮ ᱟᱨ ᱢᱤᱫ ᱠᱟᱛᱮ᱾ ᱱᱚᱣᱟ ᱨᱮᱱᱟᱜ ᱥᱚᱦᱤ ᱛᱮᱞᱟ ᱥᱮ ᱥᱚᱦᱤ ᱞᱟᱹᱱᱟᱹᱭ ᱚᱠᱟᱴᱟᱜ ᱦᱩᱭᱩᱜ ᱠᱟᱫᱟ? ᱮᱴᱟᱜ ᱦᱚᱲᱟᱜ ᱛᱷᱩᱛᱤ ᱠᱟᱛᱮ ᱡᱟᱹᱛ ᱵᱚᱭᱦᱟ, ᱚᱯᱥᱮᱱ ᱱᱟᱢᱵᱟᱨ 6 ᱨᱮᱱᱟᱜ ᱱᱚᱣᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱚᱯᱥᱮᱱ ᱱᱟᱢᱵᱟᱨ ᱦᱩᱭᱩᱜ ᱠᱟᱱᱟ ᱚᱛ ᱨᱮᱱᱟᱜ, ᱦᱮᱸᱥᱮ, ᱚᱱᱟᱴᱟᱜ ᱦᱩᱭᱩᱜ ᱠᱟᱱᱟ ᱥᱚᱦᱤ ᱛᱮᱞᱟ ᱥᱮ ᱥᱚᱦᱤ ᱞᱟᱹᱱᱟᱹᱭ᱾ ᱮᱴᱟᱜ ᱦᱚᱲᱟᱜ ᱛᱷᱩᱛᱤ ᱠᱟᱛᱮ ᱡᱟᱹᱛ ᱵᱚᱭᱦᱟ ᱵᱟᱹᱜᱤ ᱠᱟᱛᱮ ᱱᱚᱣᱟ ᱫᱚ ᱦᱩᱭᱩᱜ ᱠᱟᱱᱟ ᱥᱚᱦᱤ ᱛᱮᱞᱟ᱾ ᱤᱱᱟᱹ ᱛᱟᱭᱚᱢ ᱦᱩᱭᱩᱜ ᱠᱟᱱᱟ ᱠᱩᱠᱞᱤ ᱱᱟᱢᱵᱟᱨ 7 ᱨᱮ, ᱵᱩᱜᱤ ᱠᱚᱫᱚᱢ, ᱦᱮᱸ ᱥᱮ, ᱵᱩᱜᱤ ᱠᱚᱫᱚᱢ ᱫᱚᱦᱚ ᱠᱟᱠᱚ, ᱦᱚᱵᱚᱨ ᱠᱟᱠᱚ, ᱛᱟᱞᱟ ᱠᱟᱠᱚ ᱟᱨ ᱛᱷᱩᱢ ᱠᱟᱠᱚ᱾ ᱦᱮᱸ ᱥᱮ, ᱵᱩᱜᱤ ᱠᱚᱫᱚᱢ ᱫᱚᱦᱚ ᱠᱟᱠᱚ, ᱦᱚᱵᱚᱨ ᱠᱟᱠᱚ, ᱛᱟᱞᱟ ᱠᱟᱠᱚ ᱟᱨ ᱛᱷᱩᱢ ᱠᱟᱠᱚ᱾ ᱠᱩᱠᱞᱤ ᱱᱚᱢᱵᱚᱨ 7 ᱱᱟᱢᱵᱟᱨ ᱨᱮᱱᱟᱜ, ᱦᱮᱸ ᱥᱮ, ᱵᱩᱜᱤ ᱠᱚᱫᱚᱢ ᱦᱟᱭᱯᱷᱮᱱ ᱫᱚᱦᱚ ᱠᱟᱠᱚ ᱚ ᱨᱮ, ᱛᱚ ᱚᱛ ᱨᱮ ᱦᱮᱱᱟᱜ ᱠᱟᱫᱟ ᱦᱚᱵᱚᱨ ᱠᱟᱠᱚ, ᱚᱜ ᱨᱮ ᱢᱮᱱᱟᱜ ᱠᱟᱫᱟ ᱛᱟᱞᱟ ᱠᱟᱠᱚ, ᱟᱨ ᱚᱝ ᱨᱮ ᱦᱮᱱᱟᱜ ᱠᱟᱱᱟ ᱛᱷᱩᱢ ᱠᱟᱠᱚ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱚᱜ ᱨᱮᱱᱟᱜ ᱛᱟᱞᱟ ᱠᱟᱠᱚ, ᱦᱮᱸ ᱥᱮ, ᱵᱩᱜᱤ ᱠᱚᱫᱚᱢ ᱛᱟᱞᱟ ᱠᱟᱠᱚ᱾ ᱛᱟᱞᱟ ᱨᱮ ᱫᱚᱦᱚ ᱟᱨᱠᱤ, ᱛᱟᱞᱟ ᱠᱟᱠᱚ ᱢᱟᱱᱮ ᱛᱟᱞᱟ ᱨᱮ ᱫᱚᱦᱚ᱾ ᱤᱱᱟᱹ ᱛᱟᱭᱚᱢ ᱠᱩᱠᱞᱤ ᱱᱟᱢᱵᱟᱨ 8, 8 ᱦᱩᱭᱩᱜᱼᱟ᱾ ᱥᱤᱨᱤᱡᱽ ᱢᱮᱱᱛᱮ ᱫᱚ ᱤᱝᱨᱮᱡᱤ ᱨᱮᱱᱟᱜ ᱚ ᱨᱮ ᱢᱮᱱᱟᱜ ᱠᱟᱫᱟ ᱯᱷᱤᱭᱩᱪᱟᱨ, ᱱᱮᱪᱟᱨ, ᱥᱤᱨᱤᱡᱚᱱ ᱟᱨ ᱥᱤᱨᱡᱚᱱᱤᱭᱟᱹ, ᱚᱠᱟᱴᱟᱜ ᱵᱩᱡᱷᱟᱹᱜᱼᱟ? ᱥᱤᱨᱤᱡᱽ ᱢᱮᱱᱛᱮ ᱫᱚ ᱤᱝᱨᱮᱡᱤ ᱨᱮᱱᱟᱜ ᱯᱷᱤᱭᱩᱪᱟᱨ, ᱱᱮᱪᱟᱨ, ᱥᱤᱨᱡᱚᱱ ᱟᱨ ᱥᱤᱨᱡᱚᱱᱤᱭᱟᱹ, ᱚᱠᱟᱴᱟᱜ ᱵᱩᱡᱷᱟᱹᱜᱼᱟ? ᱱᱚᱣᱟ ᱨᱮᱱᱟᱜ ᱥᱚᱦᱤ ᱛᱮᱞᱟ ᱥᱮ ᱥᱚᱦᱤ ᱞᱟᱹᱱᱟᱹᱭ ᱫᱚ ᱦᱩᱭᱩᱜ ᱠᱟᱱᱟ ᱮᱱᱥᱟᱨ ᱱᱟᱢᱵᱟᱨ ᱚᱛ ᱨᱮᱱᱟᱜ ᱱᱮᱪᱟᱨ᱾ ᱱᱮᱪᱟᱨ ᱦᱩᱭᱩᱜ ᱠᱟᱱᱟ ᱥᱚᱦᱤ ᱛᱮᱞᱟ ᱥᱮ ᱥᱚᱦᱤ ᱞᱟᱹᱱᱟᱹᱭ᱾ ᱥᱤᱨᱤᱡᱽ ᱢᱮᱱᱛᱮ ᱫᱚ ᱤᱝᱨᱮᱡᱤ ᱨᱮᱱᱟᱜ ᱱᱮᱪᱟᱨ ᱜᱮ ᱢᱮᱱᱮᱫ ᱦᱩᱭᱩᱜ ᱠᱟᱱᱟ᱾ ᱤᱱᱟᱹ ᱛᱟᱭᱚᱢ ᱠᱩᱠᱞᱤ ᱱᱟᱢᱵᱟᱨ 9 ᱱᱟᱢᱵᱟᱨ, 9 ᱱᱟᱢᱵᱟᱨ ᱠᱩᱠᱞᱤ, ᱥᱟᱹᱜᱩᱱ ᱥᱩᱯᱟᱹᱲᱤ ᱟᱹᱣᱨᱤ ᱯᱮᱨᱮᱡᱚᱜ ᱥᱟᱱᱟᱢ ᱠᱚ ᱡᱚᱴᱮᱫ ᱟᱜ ᱥᱟᱨᱪᱟᱜ ᱠᱟᱱ᱾ ᱥᱟᱹᱜᱩᱱ ᱥᱩᱯᱟᱹᱲᱤ ᱟᱹᱣᱨᱤ ᱯᱮᱨᱮᱡᱚᱜ ᱥᱟᱱᱟᱢ ᱠᱚ ᱡᱚᱴᱮᱫᱟᱜ ᱥᱟᱨᱪᱟᱜ ᱠᱟᱱ᱾ ᱚ ᱨᱮ ᱢᱮᱱᱟᱜ ᱠᱟᱫᱟ ᱥᱩᱯᱟᱹᱲᱤ ᱫᱟᱜ ᱨᱮ, ᱫᱷᱚᱨᱚᱢ ᱫᱟᱜ ᱨᱮ, ᱜᱚᱜ ᱨᱮ ᱢᱮᱱᱟᱜ ᱠᱟᱫᱟ ᱫᱚᱨᱭᱟ ᱫᱟᱜ ᱨᱮ, ᱟᱨ ᱚᱝ ᱨᱮ ᱢᱮᱱᱟᱜ ᱠᱟᱫᱟ ᱵᱚᱰᱮ ᱫᱟᱜ ᱨᱮ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱚᱛ᱾ ᱥᱟᱹᱜᱩᱱ ᱥᱩᱯᱟᱹᱲᱤ ᱟᱹᱣᱨᱤ ᱯᱮᱨᱮᱡᱚᱜ ᱥᱟᱱᱟᱢ ᱠᱚ ᱡᱚᱴᱮᱫᱟᱜ ᱥᱟᱨᱪᱟᱜ ᱠᱟᱱ ᱫᱷᱚᱨᱚᱢ ᱫᱟᱜ᱾ ᱱᱚᱣᱟ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ᱾ ᱤᱱᱟᱹ ᱛᱟᱭᱚᱢ ᱠᱩᱠᱞᱤ ᱱᱟᱢᱵᱟᱨ 10᱾ ᱢᱟᱨᱟᱝ ᱜᱚᱨᱚᱝ ᱫᱚ ᱟᱢ ᱟᱯᱮ᱾ ᱚᱛ ᱨᱮ ᱢᱮᱱᱟᱜ ᱟᱠᱟᱫᱟ ᱩᱱᱤ ᱩᱱᱠᱤᱱ᱾ ᱚ ᱨᱮ ᱢᱮᱱᱟᱜ ᱟᱠᱟᱫᱟ ᱤᱧ ᱟᱹᱞᱤᱧ᱾ ᱟᱨ ᱚᱝ ᱨᱮ ᱢᱮᱱᱟᱜ ᱟᱠᱟᱫᱟ ᱟᱢ ᱤᱧ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ, ᱢᱟᱨᱟᱝ ᱜᱚᱨᱚᱝ ᱫᱚ ᱱᱚᱰᱮ ᱨᱮᱱᱟᱜ ᱡᱟᱦᱟᱸ ᱥᱚᱦᱤ ᱛᱮᱞᱟ ᱥᱮ ᱥᱚᱦᱤ ᱞᱟᱹᱱᱟᱹᱭ, ᱚᱱᱟ ᱫᱚ ᱦᱩᱭᱩᱜ ᱠᱟᱱᱟ ᱤᱧ ᱟᱹᱞᱤᱧ᱾ ᱢᱟᱨᱟᱝ ᱜᱚᱨᱚᱝ ᱤᱧ ᱟᱹᱞᱤᱧ, ᱱᱚᱣᱟ ᱦᱩᱭᱩᱜ ᱠᱟᱱᱟ ᱥᱚᱦᱤ ᱛᱮᱞᱟ᱾ ᱤᱱᱟᱹ ᱛᱟᱭᱚᱢ ᱠᱩᱠᱞᱤ ᱱᱟᱢᱵᱟᱨ 11᱾ 11 ᱨᱮ ᱠᱩᱠᱞᱤ ᱱᱟᱢᱵᱟᱨ ᱦᱮᱱᱟᱜ ᱟᱠᱟᱫᱟ ᱜᱚᱴᱟᱝ ᱫᱚ ᱢᱤᱫ ᱞᱮᱠᱟ, ᱵᱟᱨ ᱞᱮᱠᱟ, ᱯᱮ ᱞᱮᱠᱟ, ᱯᱩᱱ ᱞᱮᱠᱟ᱾ ᱱᱚᱣᱟ ᱨᱮᱱᱟᱜ ᱥᱚᱦᱤ ᱛᱮᱞᱟ ᱥᱮ ᱥᱚᱦᱤ ᱞᱟᱹᱱᱟᱹᱭ ᱫᱚ ᱦᱩᱭᱩᱜᱼᱟ ᱚᱯᱥᱮᱱ ᱱᱟᱢᱵᱟᱨ ᱯᱮ ᱞᱮᱠᱟ᱾ ᱜᱚᱴᱟᱝ ᱫᱚ ᱯᱮ ᱞᱮᱠᱟ᱾ ᱱᱚᱣᱟ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ᱾ ᱤᱱᱟᱹ ᱛᱟᱭᱚᱢ ᱠᱩᱠᱞᱤ ᱱᱟᱢᱵᱟᱨ 12᱾ ᱥᱤᱢᱟᱜ ᱵᱚᱦᱚᱜ ᱦᱮᱸ ᱥᱮ, ᱥᱤᱢᱟᱜ ᱵᱚᱦᱚᱜ, ᱡᱚᱛᱚᱫ ᱥᱟᱜᱟᱲ, ᱥᱟᱛᱟᱵ ᱥᱟᱜᱟᱲ, ᱦᱟᱪᱟᱢ ᱥᱟᱜᱟᱲ ᱟᱨ ᱪᱟᱛᱟᱞ ᱥᱟᱜᱟᱲ᱾ ᱱᱚᱣᱟ ᱠᱚ ᱢᱩᱫᱽᱨᱮ ᱚᱠᱟᱴᱟᱜ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ? ᱱᱚᱣᱟ ᱨᱮᱱᱟᱜ ᱥᱚᱦᱤ ᱛᱮᱞᱟ ᱥᱮ ᱥᱚᱦᱤ ᱞᱟᱹᱱᱟᱹᱭ ᱫᱚ ᱚᱠᱟᱴᱟᱜ? ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱦᱩᱭᱩᱜ ᱠᱟᱱᱟ ᱚᱜ ᱨᱮᱱᱟᱜ᱾ ᱦᱟᱪᱟᱢ ᱥᱟᱜᱟᱲ, ᱦᱮᱸ ᱥᱮ᱾ ᱥᱤᱢᱟᱜ ᱵᱚᱦᱚᱜ ᱫᱚ ᱦᱩᱭᱩᱜ ᱠᱟᱱᱟ ᱦᱟᱪᱟᱢ ᱥᱟᱜᱟᱲ᱾ ᱱᱚᱣᱟᱴᱟᱜ ᱦᱩᱭᱩᱜ ᱠᱟᱱᱟ ᱚᱯᱥᱮᱱ ᱚᱜ ᱨᱮᱱᱟᱜ ᱦᱟᱪᱟᱢ ᱥᱟᱜᱟᱲ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ᱾ ᱤᱱᱟᱹ ᱛᱟᱭᱚᱢ ᱠᱩᱠᱞᱤ ᱱᱟᱢᱵᱟᱨ 13, ᱥᱟᱱᱛᱟᱲᱤ ᱜᱩᱱᱢᱟᱱ ᱞᱮᱠᱟᱛᱮ ᱟᱹᱱ ᱟᱲᱟᱝ ᱫᱚ ᱚ ᱨᱮ ᱦᱮᱱᱟᱜ ᱠᱟᱫᱟ ᱢᱤᱫ ᱞᱮᱠᱟ, ᱚᱛ ᱨᱮ ᱦᱮᱱᱟᱜ ᱠᱟᱫᱟ ᱵᱟᱨ ᱞᱮᱠᱟ, ᱚᱜ ᱨᱮ ᱦᱮᱱᱟᱜ ᱯᱮ ᱞᱮᱠᱟ ᱟᱨ ᱚᱝ ᱨᱮ ᱦᱮᱱᱟᱜ ᱠᱟᱫᱟ ᱯᱩᱱ ᱞᱮᱠᱟ᱾ ᱥᱟᱱᱛᱟᱲᱤ ᱜᱩᱱᱢᱟᱱ ᱞᱮᱠᱟᱛᱮ ᱟᱹᱱ ᱟᱲᱟᱝ ᱫᱚ ᱢᱤᱫ ᱞᱮᱠᱟ, ᱵᱟᱨ ᱞᱮᱠᱟ, ᱯᱮ ᱞᱮᱠᱟ, ᱯᱩᱱ ᱞᱮᱠᱟ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱚᱠᱟᱴᱟᱜ? ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱚᱠᱟᱴᱟᱜ? ᱱᱚᱣᱟ ᱨᱮᱱᱟᱜ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱜᱚ, ᱚᱜ, ᱢᱟᱱᱮ ᱯᱮ ᱞᱮᱠᱟ᱾ ᱯᱮ ᱞᱮᱠᱟ᱾ ᱤᱱᱟᱹ ᱛᱟᱭᱚᱢ ᱠᱩᱠᱞᱤ ᱱᱟᱢᱵᱟᱨ 14 ᱨᱮᱱᱟᱜ ᱠᱟᱫᱟ, ᱡᱟᱹᱛ ᱡᱟᱱᱟᱝ ᱫᱚ ᱦᱩᱭᱩᱜ ᱠᱟᱱᱟ ᱟᱭᱳ, ᱵᱟᱵᱟ, ᱦᱚᱲ ᱟᱨ ᱫᱟᱛᱨᱚᱢ᱾ ᱡᱟᱹᱛ ᱡᱟᱱᱟᱝ, ᱡᱟᱹᱛ ᱡᱟᱱᱟᱝ ᱫᱚ ᱦᱩᱭᱩᱜ ᱠᱟᱱᱟ, ᱚ ᱨᱮ ᱢᱮᱱᱟᱜ ᱠᱟᱫᱟ ᱟᱭᱳ, ᱚᱛ ᱨᱮ ᱢᱮᱱᱟᱜ ᱠᱟᱫᱟ ᱵᱟᱵᱟ, ᱚᱜ ᱨᱮ ᱢᱮᱱᱟᱜ ᱠᱟᱫᱟ ᱦᱚᱲ, ᱟᱨ ᱚᱝ ᱨᱮ ᱢᱮᱱᱟᱜ ᱠᱟᱫᱟ ᱫᱟᱛᱨᱚᱢ᱾ ᱱᱚᱣᱟ ᱨᱮᱱᱟᱜ ᱥᱚᱦᱤ ᱛᱮᱞᱟ ᱥᱮ ᱥᱚᱦᱤ ᱞᱟᱹᱱᱟᱹᱭ ᱫᱚ ᱚᱠᱟᱴᱟᱜ? ᱡᱟᱹᱛ ᱡᱟᱱᱟᱝ᱾ ᱱᱚᱣᱟᱴᱟᱜ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ᱾ ᱦᱚᱲ᱾ ᱡᱟᱹᱛ ᱡᱟᱱᱟᱝ ᱫᱚ ᱦᱩᱭᱩᱜ ᱠᱟᱱᱟ ᱦᱚᱲ᱾ ᱤᱱᱟᱹ ᱛᱟᱭᱚᱢ ᱠᱩᱠᱞᱤ ᱱᱟᱢᱵᱟᱨ 15, ᱦᱟᱯᱛᱟ ᱨᱮᱭᱟᱜ ᱢᱩᱪᱟᱹᱫ ᱢᱟᱦᱟ ᱫᱚ, ᱦᱟᱯᱛᱟ ᱨᱮᱭᱟᱜ ᱢᱩᱪᱟᱹᱫ ᱢᱟᱦᱟ ᱫᱚ ᱥᱤᱸᱜᱮ ᱢᱟᱦᱟ, ᱚᱛᱮ ᱢᱟᱦᱟ, ᱵᱟᱞᱮ ᱢᱟᱦᱟ ᱟᱨ ᱧᱩᱦᱩᱢ ᱢᱟᱦᱟ᱾ ᱦᱚᱯᱛᱟ ᱨᱮᱱᱟᱜ ᱢᱩᱪᱟᱹᱫ ᱢᱟᱦᱟ ᱫᱚ ᱦᱩᱭᱩᱜ ᱠᱟᱱᱟ, ᱚᱯᱥᱮᱱ ᱨᱮ ᱚᱞ ᱢᱮᱱᱟᱜᱼᱟ ᱥᱤᱸᱜᱮ ᱢᱟᱦᱟ, ᱚᱛ ᱨᱮ ᱢᱮᱱᱟᱜ, ᱦᱮᱸ, ᱚᱛ ᱨᱮᱱᱟᱜ ᱫᱚ ᱚᱛᱮ ᱢᱟᱦᱟ, ᱚᱜ ᱨᱮᱱᱟᱜ ᱵᱟᱞᱮ ᱢᱟᱦᱟ ᱟᱨ ᱚᱝ ᱨᱮᱱᱟᱜ ᱫᱚ ᱧᱩᱦᱩᱢ ᱢᱟᱦᱟ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱚᱝ ᱨᱮᱱᱟᱜ ᱧᱩᱦᱩᱢ ᱢᱟᱦᱟ᱾ ᱦᱟᱯᱛᱟ ᱨᱮᱱᱟᱜ ᱢᱩᱪᱟᱹᱫ ᱢᱟᱦᱟ ᱫᱚ ᱦᱩᱭᱩᱜ ᱠᱟᱱᱟ ᱧᱩᱦᱩᱢ ᱢᱟᱦᱟ᱾ ᱤᱱᱟᱹ ᱛᱟᱭᱚᱢ ᱠᱩᱠᱞᱤ ᱱᱟᱢᱵᱟᱨ, ᱤᱱᱟᱹ ᱛᱟᱭᱚᱢ ᱠᱩᱠᱞᱤ ᱱᱟᱢᱵᱟᱨ ᱦᱮᱱᱟᱜ ᱟᱠᱟᱫᱟ 16᱾ ᱤᱧ ᱫᱤᱱᱟᱹᱢ ᱤᱛᱩᱱ ᱟᱥᱲᱟᱧ ᱥᱮᱱᱚᱜᱼᱟ᱾ ᱱᱚᱣᱟ ᱟᱹᱭᱟᱹᱛ ᱫᱚ, ᱤᱧ ᱫᱤᱱᱟᱹᱢ ᱤᱛᱩᱱ ᱟᱥᱲᱟᱧ ᱪᱟᱞᱟᱜᱼᱟ᱾ ᱱᱚᱣᱟ ᱟᱹᱭᱟᱹᱛ ᱫᱚ ᱞᱮᱛᱟᱲ ᱱᱤᱛᱟᱹᱝ ᱱᱟᱝ, ᱚᱛ ᱨᱮ ᱢᱮᱱᱟᱜ ᱠᱟᱫᱟ ᱥᱟᱹᱛᱟᱱ ᱱᱤᱛᱟᱹᱝ ᱱᱟᱝ, ᱚᱜ ᱨᱮ ᱢᱮᱱᱟᱜ ᱠᱟᱫᱟ ᱫᱤᱱᱟᱹᱢ ᱱᱤᱛᱟᱹᱝ ᱱᱟᱝ, ᱚᱝ ᱨᱮ ᱢᱮᱱᱟᱜ ᱠᱟᱫᱟ ᱪᱚᱞᱚᱛ ᱱᱤᱛᱟᱹᱝ ᱱᱟᱝ᱾ ᱤᱧ ᱫᱤᱱᱟᱹᱢ ᱤᱛᱩᱱ ᱟᱥᱲᱟᱧ ᱥᱮᱱᱚᱜᱼᱟ᱾ ᱱᱚᱣᱟ ᱟᱹᱭᱟᱹᱛ ᱫᱚ ᱦᱩᱭᱩᱜ ᱠᱟᱱᱟ, ᱚᱯᱥᱮᱱ ᱱᱟᱢᱵᱟᱨ ᱡᱟᱦᱟᱸ ᱠᱚ ᱢᱮᱱᱟᱜ ᱠᱟᱫᱟ, ᱚᱱᱟ ᱠᱚ ᱢᱚᱫᱽᱫᱷᱮ ᱨᱮ ᱚᱠᱟᱴᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜᱼᱟ? ᱚᱸᱰᱮ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱦᱩᱭᱩᱜᱼᱟ, ᱚᱱᱟ ᱫᱚ ᱦᱩᱭᱩᱜ ᱠᱟᱱᱟ ᱡᱮ ᱚᱯᱥᱮᱱ ᱱᱟᱢᱵᱟᱨ ᱚᱜ ᱨᱮᱱᱟᱜ, ᱦᱮᱸ ᱥᱮ, ᱫᱤᱱᱟᱹᱢ ᱱᱤᱛᱟᱹᱝ ᱱᱟᱝ, ᱦᱮᱸ ᱥᱮ, ᱫᱤᱱᱟᱹᱢ ᱡᱮᱦᱮᱛᱩ ᱱᱚᱰᱮ ᱢᱮᱱᱟᱜ ᱠᱟᱫᱟ, ᱤᱧ ᱫᱤᱱᱟᱹᱢ ᱤᱛᱩᱱ ᱟᱥᱲᱟᱧ ᱥᱮᱱᱚᱜᱼᱟ, ᱥᱮ ᱫᱤᱱᱟᱹᱢ ᱠᱟᱛᱷᱟ ᱥᱟᱶᱛᱮ ᱱᱚᱣᱟ ᱫᱚ ᱫᱤᱱᱟᱹᱢ ᱱᱤᱛᱟᱹᱝ ᱱᱟᱝ, ᱢᱟᱱᱮ ᱫᱤᱱᱟᱹᱢ ᱦᱤᱞᱳᱜ ᱜᱮ ᱤᱛᱩᱱ ᱟᱥᱲᱟᱭ ᱪᱟᱞᱟᱜ ᱟᱹᱧ ᱥᱮ ᱪᱟᱞᱟᱜ ᱟᱭ, ᱡᱟᱦᱟᱸᱭ ᱜᱮ, ᱦᱮᱸ? ᱱᱚᱣᱟ ᱦᱩᱭᱩᱜ ᱠᱟᱱᱟ ᱚᱯᱥᱮᱱ, ᱱᱚᱣᱟᱴᱟᱜ ᱦᱩᱭᱩᱜ ᱠᱟᱱᱟ ᱥᱚᱦᱤ ᱛᱮᱞᱟ᱾ ᱤᱱᱟᱹ ᱯᱚᱨᱮ ᱱᱚᱛᱮ ᱦᱩᱭᱩᱜ ᱠᱟᱱᱟ ᱢᱩᱪᱟᱹᱫ 17, ᱦᱮᱸ ᱥᱮ, 17, ᱱᱚᱣᱟ ᱫᱚ ᱦᱩᱭᱩᱜ ᱠᱟᱱᱟ ᱢᱩᱪᱟᱹᱫ ᱠᱩᱠᱞᱤ MCQ ᱨᱮᱱᱟᱜ᱾ ᱦᱮᱸ, MCQ ᱨᱮᱱᱟᱜ ᱢᱩᱪᱟᱹᱫ ᱠᱩᱠᱞᱤ ᱦᱩᱭᱩᱜ ᱠᱟᱱᱟ, ᱩᱱᱠᱩ ᱠᱚᱞᱮᱡᱽ ᱠᱚ ᱥᱮᱱᱚᱜ ᱠᱟᱱᱟ᱾ ᱩᱱᱠᱩ ᱠᱚᱞᱮᱡᱽ ᱠᱚ ᱥᱮᱱᱚᱜ ᱠᱟᱱᱟ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱚᱠᱟᱴᱟᱜ ᱦᱩᱭᱩᱜᱼᱟ? ᱚᱯᱥᱮᱱ ᱚ ᱨᱮ ᱢᱮᱱᱟᱜ ᱠᱟᱫᱟ ᱠᱩᱠᱞᱤᱭᱟᱱ ᱟᱹᱭᱟᱹᱛ, ᱢᱮᱞᱟᱱ ᱟᱹᱭᱟᱹᱛ, ᱦᱮᱣᱟᱱ ᱟᱹᱭᱟᱹᱛ ᱟᱨ ᱚ ᱨᱮ ᱢᱮᱱᱟᱜ ᱠᱟᱫᱟ ᱵᱟᱝ ᱟᱱ ᱠᱩᱠᱞᱤ ᱟᱹᱭᱟᱹᱛ᱾ ᱩᱱᱠᱩ ᱠᱚᱞᱮᱡᱽ ᱠᱚ ᱥᱮᱱᱚᱜ ᱠᱟᱱᱟ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱱᱟᱢᱵᱟᱨ ᱢᱮᱞᱟᱱ ᱟᱹᱭᱟᱹᱛ᱾ ᱩᱱᱠᱩ ᱠᱚᱞᱮᱡᱽ ᱠᱚ ᱥᱮᱱᱚᱜ ᱠᱟᱱᱟ᱾ ᱱᱚᱣᱟ ᱫᱚ ᱦᱩᱭᱩᱜ ᱠᱟᱱᱟ ᱢᱮᱞᱟᱱ ᱟᱹᱭᱟᱹᱛ ᱨᱮᱱᱟᱜ ᱢᱤᱫᱴᱟᱝ ᱫᱟᱹᱭᱠᱟᱹ, ᱦᱮᱸ ᱥᱮ? ᱩᱱᱠᱩ ᱠᱚᱞᱮᱡᱽ ᱠᱚ ᱪᱟᱞᱟᱜ ᱠᱟᱱᱟ᱾ ᱱᱚᱜᱼᱚᱭ ᱛᱮᱦᱮᱧ ᱡᱟᱦᱟᱸ ᱱᱤᱛᱚᱜ ᱵᱷᱤᱰᱤᱭᱳ ᱨᱮᱠᱚᱨᱰ ᱦᱩᱭᱱᱟ, ᱱᱚᱣᱟ ᱫᱚ ᱦᱩᱭᱩᱜ ᱠᱟᱱᱟ 2023 ᱡᱟᱦᱟᱸ ᱢᱟᱫᱽᱫᱷᱚᱢᱤᱠ ᱯᱚᱨᱤᱠᱠᱷᱟ, ᱚᱱᱟ ᱨᱮᱱᱟᱜ MCQ test paper ᱠᱷᱚᱱ, ᱡᱟᱦᱟᱸ ᱴᱮᱥᱴ ᱯᱮᱯᱟᱨ 407, ᱦᱮᱸ ᱥᱮ, ᱱᱚᱰᱮᱱᱟᱜ 479 ᱯᱟᱛᱟ ᱨᱮᱱᱟᱜ ᱥᱟᱱᱛᱟᱞᱤ ᱯᱮᱯᱟᱨ ᱡᱟᱦᱟᱸ ᱢᱮᱱᱟᱜ ᱟᱠᱟᱫᱟ ᱯᱷᱟᱥᱴ ᱞᱮᱝᱜᱩᱭᱮᱡᱽ ᱞᱮᱠᱟᱛᱮ, ᱚᱱᱟ ᱨᱮᱱᱟᱜ ᱢᱤᱫᱴᱟᱝ ᱨᱮᱠᱚᱨᱰᱮᱰ ᱵᱷᱤᱰᱤᱭᱳ MCQ᱾ ᱤᱱᱟᱹ ᱛᱟᱭᱚᱢ ᱦᱩᱭᱩᱜᱼᱟ 1 ᱱᱟᱢᱵᱟᱨ ᱨᱮᱱᱟᱜ ᱮᱵᱚᱝ 2 ᱱᱟᱢᱵᱟᱨ ᱨᱮᱱᱟᱜ, ᱚᱱᱟ ᱦᱚᱸ ᱠᱩᱠᱞᱤ ᱛᱮᱞᱟ ᱚᱞ ᱠᱟᱛᱮᱫ ᱜᱮ ᱟᱯᱮ ᱠᱚ ᱵᱷᱤᱰᱤᱭᱳ ᱞᱮᱠᱟᱛᱮ ᱟᱯᱞᱳᱰ ᱟᱯᱮ ᱦᱩᱭᱩᱜᱼᱟ᱾ ᱥᱟᱱᱛᱟᱲᱤ ᱵᱟᱫ ᱠᱟᱛᱮ ᱨᱮᱦᱚᱸ ᱡᱟᱦᱟᱸ ᱠᱚ ᱢᱮᱱᱟᱜ ᱟᱠᱟᱫᱟ, ᱚᱛᱱᱚᱜ ᱢᱮᱱᱟᱜᱼᱟ, ᱱᱟᱜᱟᱢ ᱢᱮᱱᱟᱜ ᱟᱠᱟᱫᱟ, ᱡᱤᱭᱚᱱ ᱥᱟᱬᱮᱥ ᱦᱮᱱᱟᱜᱼᱟ, ᱵᱤᱱ ᱡᱤᱭᱚᱱ ᱥᱟᱬᱮᱥ ᱦᱮᱱᱟᱜ ᱟᱠᱟᱫᱟ, ᱱᱚᱣᱟ ᱠᱚᱨᱮᱱᱟᱜ MCQ ᱫᱚ ᱠᱩᱠᱞᱤ ᱛᱮᱞᱟ ᱯᱮ ᱧᱟᱢᱟ᱾ ᱢᱟ ᱮᱱᱠᱷᱟᱱ ᱛᱮᱦᱮᱧ ᱞᱮᱠᱟ ᱫᱚ ᱱᱚᱸᱰᱮ ᱜᱮ ᱢᱩᱪᱟᱹᱫ᱾